दोषी को तुरंत फांसी दियो। फांसी दियो, फांसी दियो। दोषी को तुरंत फांसी दियो। फांसी दियो, फांसी दियो। ᱫᱩᱵᱞᱟᱵᱮᱲᱟ ᱱᱟᱵᱟᱲᱤᱠ ᱜᱚᱬᱚᱵᱚᱞᱟᱛᱠᱟᱨ ᱯᱤᱲᱤᱛᱟ ᱱᱮᱭᱟᱭ ᱧᱟᱢ ᱞᱟᱹᱜᱤᱫ ᱦᱤᱡᱩᱜ ᱠᱟᱱ 7 ᱛᱟᱹᱨᱤᱠᱷ ᱦᱤᱞᱳᱜ ᱨᱟᱭᱨᱚᱝᱯᱩᱨ ᱨᱮ ᱢᱤᱫᱴᱟᱝ ᱵᱤᱥᱟᱞ ᱢᱚᱥᱟᱞ ᱨᱟᱞᱤ ᱦᱩᱭᱩᱜᱼᱟ᱾ ᱦᱚᱞᱟ ᱟᱹᱫᱤᱵᱟᱹᱥᱤ ᱥᱚᱝᱜᱚᱴᱷᱚᱱ ᱠᱚ ᱤᱫᱤ ᱠᱟᱛᱮ ᱢᱤᱫᱴᱟᱝ ᱡᱚᱨᱩᱨᱤ ᱢᱤᱴᱤᱝ ᱦᱩᱭ ᱞᱮᱱᱟ ᱵᱟᱹᱞᱤᱭᱟᱹᱰᱷᱤᱯᱟᱹ ᱨᱮ᱾ ᱚᱱᱟ ᱢᱤᱴᱤᱝ ᱩᱯᱚᱨᱵᱮᱲᱟ ᱯᱚᱧᱪᱟᱭᱮᱛ ᱨᱮᱱᱟᱝ ᱫᱩᱵᱞᱟᱵᱮᱲᱟ ᱟᱹᱛᱩ ᱨᱮ ᱪᱟᱞᱟᱣᱮᱱ 14 ᱛᱟᱹᱨᱤᱠᱷ ᱧᱤᱫᱟᱹ ᱦᱩᱭ ᱞᱮᱱ ᱜᱚᱬᱚᱵᱚᱞᱟᱛᱠᱟᱨ, ᱡᱟᱦᱟᱸ ᱨᱮᱫᱚ ᱠᱩᱬᱵᱤ ᱠᱚᱲᱟ ᱵᱟᱨᱭᱟ ᱠᱤᱱ ᱟᱨᱮᱥᱴ ᱟᱠᱟᱱᱟ, ᱚᱱᱟ ᱜᱷᱚᱴᱚᱱᱟ ᱤᱫᱤ ᱠᱟᱛᱮᱫ ᱜᱮ ᱩᱱᱤ ᱯᱤᱲᱤᱛᱟ, ᱡᱟᱦᱟᱸᱭ ᱱᱟᱵᱟᱲᱤᱠ ᱯᱤᱲᱤᱛᱟ, ᱱᱮᱭᱟᱭ ᱧᱟᱢ ᱞᱟᱹᱜᱤᱫ ᱦᱤᱡᱩᱜ ᱠᱟᱱ 7 ᱛᱟᱹᱨᱤᱠᱷ ᱦᱤᱞᱳᱜ ᱨᱟᱭᱨᱚᱝᱯᱩᱨ ᱨᱮᱱᱟᱜ ᱠᱷᱚᱲᱟᱠᱷᱟᱭ ᱱᱚᱫᱤ ᱢᱮᱱᱫᱚ ᱠᱷᱚᱲᱟᱠᱷᱟᱭ ᱜᱟᱰᱟ ᱠᱷᱚᱱᱟᱜ ᱢᱤᱫᱴᱟᱝ ᱢᱚᱥᱟᱞ ᱨᱟᱞᱤ ᱚᱰᱚᱠᱚᱜᱼᱟ, ᱥᱚᱵ ᱠᱚᱞᱮᱠᱴᱚᱨ ᱚᱯᱷᱤᱥ ᱥᱮᱴᱮᱨᱚᱜᱼᱟ ᱟᱨ ᱢᱤᱫᱴᱟᱝ ᱫᱟᱹᱵᱤ ᱯᱚᱛᱨᱚ ᱮᱢᱟᱜᱚᱜᱼᱟ ᱫᱚ ᱩᱱᱤ ᱠᱩᱲᱤ ᱜᱤᱫᱟᱹᱨ ᱱᱮᱭᱟᱭ ᱧᱟᱢ ᱢᱟ᱾ ᱜᱷᱚᱴᱚᱱᱟ ᱵᱚ ᱵᱟᱲᱟᱭ ᱠᱟᱫ ᱜᱮᱭᱟ, ᱪᱟᱞᱟᱣᱮᱱ 14 ᱛᱟᱹᱨᱤᱠᱷ ᱧᱤᱫᱟᱹ ᱡᱟᱦᱟᱸ ᱫᱚ ᱫᱩᱵᱞᱟᱵᱮᱰᱟ ᱟᱹᱛᱩ ᱨᱮ ᱠᱟᱨᱟᱢ ᱵᱚᱸᱜᱟ ᱦᱩᱭᱩᱜ ᱠᱟᱱ ᱛᱟᱦᱮᱸᱫ, ᱚᱱᱟ ᱠᱟᱨᱟᱢ ᱵᱚᱸᱜᱟ ᱧᱮᱧᱮᱞ ᱜᱮ ᱩᱱᱤ ᱱᱟᱵᱟᱲᱤᱠ ᱠᱩᱲᱤ ᱜᱤᱫᱟᱹᱨ ᱮ ᱥᱮᱱ ᱞᱮᱱᱟ, ᱡᱟᱦᱟᱸ ᱫᱚ 14 ᱥᱟᱞ ᱨᱮᱱ ᱠᱩᱲᱤ ᱜᱤᱫᱟᱹᱨ, ᱦᱳ ᱥᱚᱢᱟᱡᱽ ᱨᱮᱱ ᱠᱩᱲᱤ ᱜᱤᱫᱟᱹᱨ ᱠᱟᱱᱟᱭ᱾ ᱟᱨ ᱩᱱᱤ ᱜᱤᱫᱟᱹᱨ ᱥᱟᱞᱟᱜ ᱜᱮ ᱴᱚᱞᱟ ᱨᱮᱱ ᱢᱟᱦᱟᱱᱛᱚ ᱠᱚᱲᱟ ᱠᱚ ᱱᱟᱦᱟᱪᱟᱨ ᱠᱚ ᱠᱟᱹᱢᱤ ᱞᱮᱜᱼᱟ ᱟᱨ ᱚᱱᱠᱟ ᱵᱮᱦᱩᱥ ᱚᱵᱚᱥᱛᱟ ᱨᱮᱜᱮ ᱢᱤᱫᱴᱟᱝ ᱜᱟᱡᱟᱲ ᱥᱮᱫ ᱨᱮᱠᱚ ᱵᱟᱹᱜᱤ ᱦᱚᱴᱚ ᱟᱫᱮ ᱛᱟᱦᱮᱸᱫ᱾ ᱱᱚᱣᱟ ᱜᱷᱚᱴᱚᱱ ᱛᱷᱟᱱᱟ ᱨᱮ ᱥᱮᱴᱮᱨ ᱟᱠᱟᱱ ᱨᱮᱦᱚᱸ ᱛᱷᱟᱱᱟ ᱵᱟᱞᱟ ᱱᱤᱛᱚᱝ ᱵᱷᱳᱨ ᱵᱟᱨ ᱦᱚᱲ ᱜᱮ ᱟᱨᱮᱥᱴ ᱟᱠᱟᱫ ᱠᱤᱱᱟ ᱟᱨ ᱵᱟᱫ ᱵᱟᱹᱠᱤ ᱵᱟᱭ ᱟᱨᱮᱥᱴ ᱟᱠᱟᱫ ᱠᱚᱣᱟ᱾ ᱱᱚᱣᱟ ᱠᱚ ᱱᱚᱡᱚᱨ ᱨᱮ ᱫᱚᱦᱚ ᱠᱟᱛᱮᱫ ᱱᱚᱣᱟ ᱢᱚᱥᱟᱞ ᱨᱟᱞᱤ ᱦᱩᱭᱩᱜᱼᱟ, ᱡᱟᱦᱟᱸ ᱫᱚ ᱩᱱᱤ ᱠᱩᱲᱤ ᱜᱤᱫᱟᱹᱨ ᱱᱮᱭᱟᱭ ᱧᱟᱢ ᱢᱟ ᱟᱨ ᱩᱱᱠᱩ ᱡᱮᱛᱮ ᱦᱚᱲ ᱠᱚ ᱟᱨᱮᱥᱴᱚᱜ ᱢᱟ᱾ ᱱᱚᱣᱟ ᱫᱩᱯᱲᱩᱵ ᱨᱮ ᱥᱤᱫᱷᱟᱹ ᱚᱨᱟᱸᱣ ᱥᱩᱥᱟᱹᱨ ᱟᱠᱷᱲᱟ, ᱵᱤᱨᱥᱟ ᱢᱩᱱᱰᱟ ᱠᱚᱢᱤᱴᱤ, ᱟᱥᱮᱠᱟ ᱩᱯᱚᱨᱵᱮᱲᱟ, ᱟᱥᱮᱠᱟ ᱠᱟᱹᱥᱤᱫᱮᱥ ᱟᱨ ᱢᱟᱥᱠᱚ ᱥᱟᱶᱛᱮ ᱵᱟᱢᱚᱱ ᱜᱷᱟᱹᱴᱤ ᱨᱤᱱ ᱢᱟᱹᱡᱷᱤ ᱯᱟᱨᱜᱟᱱᱟ ᱟᱭᱢᱟ ᱜᱟᱱ ᱦᱚᱲ ᱚᱸᱰᱮ ᱠᱚ ᱛᱟᱦᱮᱸ ᱠᱟᱱᱟ᱾ ᱟᱨ ᱡᱚᱛᱚ ᱥᱚᱝᱜᱚᱴᱷᱚᱱ ᱨᱤᱱ ᱱᱮᱛᱨᱩᱛᱛᱚ ᱠᱚᱜᱮ ᱱᱚᱣᱟ ᱜᱮᱠᱚ ᱢᱮᱱ ᱞᱮᱜᱼᱟ ᱛᱚ, ᱦᱤᱡᱩᱜ ᱠᱟᱱ 7 ᱛᱟᱹᱨᱤᱠᱷ ᱦᱤᱞᱳᱜ ᱨᱟᱭᱨᱚᱝᱯᱩᱨ ᱵᱚ ᱥᱮᱴᱮᱨᱚᱜ ᱢᱟ ᱟᱨ ᱢᱚᱥᱟᱞ ᱨᱟᱞᱤ ᱨᱮᱵᱚ ᱥᱟᱢᱤᱞᱚᱜ ᱢᱟ᱾ ᱢᱚᱬᱮ ᱜᱚᱴᱟᱝ ᱥᱚᱝᱜᱚᱴᱷᱚᱱ ᱦᱚᱛᱮᱡ ᱛᱮ ᱱᱚᱣᱟ ᱫᱩᱯᱲᱩᱵ ᱦᱩᱭ ᱞᱮᱱᱟ ᱟᱨ ᱢᱚᱥᱟᱞ ᱨᱟᱞᱤ ᱢᱮᱱᱛᱮ ᱠᱚ ᱱᱤᱥᱯᱚᱛᱤ ᱠᱮᱜᱼᱟ᱾ ᱱᱚᱰᱮ ᱵᱩᱡᱷᱟᱹᱜ ᱠᱟᱱᱟ ᱫᱚ ᱦᱤᱡᱩᱜ ᱠᱟᱱ 7 ᱛᱟᱹᱨᱤᱠᱷ ᱦᱤᱞᱳᱜ ᱟᱹᱰᱤ ᱟᱭᱢᱟ ᱦᱚᱲ ᱪᱮ ᱦᱟᱡᱟᱨ ᱦᱟᱡᱟᱨ ᱦᱚᱲ ᱨᱟᱭᱨᱚᱝᱯᱩᱨ ᱠᱚ ᱥᱮᱴᱮᱨᱚᱜᱼᱟ ᱢᱮᱱᱛᱮ ᱚᱱᱩᱢᱟᱱᱚᱜ ᱠᱟᱱᱟ᱾ ᱟᱨ ᱱᱚᱣᱟ ᱫᱩᱯᱲᱩᱵ ᱨᱮ JMM ᱨᱤᱱ ᱱᱮᱛᱨᱤ ᱚᱧᱡᱚᱞᱤ ᱥᱚᱨᱮᱱ ᱦᱚᱸ ᱥᱮᱴᱮᱨᱮ ᱛᱟᱦᱮᱸ ᱠᱟᱱᱟ᱾ ᱩᱱᱤ 14 ᱥᱟᱞ ᱨᱤᱱ ᱯᱤᱲᱤᱛᱟ ᱱᱤᱛᱚᱝ ᱟᱡᱟᱜ ᱦᱚᱲᱢᱚ ᱴᱷᱤᱠ ᱢᱮᱱᱟᱜ ᱟᱠᱟᱫ ᱟᱨ ᱥᱚᱨᱠᱟᱨᱟᱜ ᱟᱥᱨᱚᱭ ᱜᱨᱩᱦᱚ ᱨᱮᱜᱮ ᱢᱮᱱᱟᱜ ᱟᱠᱟᱫᱮᱭᱟ᱾ ᱱᱤᱛᱚᱝ ᱵᱷᱳᱨ ᱯᱩᱞᱤᱥ ᱵᱟᱨ ᱦᱚᱲ ᱜᱮ ᱟᱨᱮᱥᱴ ᱟᱠᱟᱫ ᱠᱤᱱᱟ ᱢᱮᱱᱫᱚ ᱯᱩᱞᱤᱥ ᱪᱮᱛᱟᱱ ᱨᱮ ᱠᱩᱠᱞᱤ ᱦᱤᱡᱩᱜ ᱠᱟᱱᱟ ᱫᱚ ᱯᱩᱞᱤᱥ ᱪᱮᱫᱟᱜ ᱡᱮᱛᱮ ᱦᱚᱲ ᱵᱟᱭ ᱟᱨᱮᱥᱴ ᱮᱫ ᱠᱚᱣᱟ? ᱟᱨᱦᱚᱸ ᱥᱚᱝᱜᱚᱴᱷᱚᱱ ᱨᱤᱱ ᱟᱹᱭᱩᱨᱤᱭᱟᱹ ᱠᱚ ᱱᱚᱣᱟ ᱜᱮᱠᱚ ᱫᱟᱹᱵᱤᱭᱮᱫ ᱫᱚ ᱡᱟᱦᱟᱸᱭ ᱫᱳᱥᱤ ᱠᱟᱱᱟ ᱠᱚ ᱩᱱᱠᱩ ᱯᱷᱟᱹᱥᱤ ᱠᱚ ᱧᱟᱢ ᱢᱟ᱾ आदिवासी एकता जिंदाबाद। जिंदाबाद, जिंदाबाद। दोषी को तुरंत फांसी दियो। फांसी दियो, फांसी दियो। दोषी को तुरंत फांसी दियो। ᱯᱷᱟᱸᱥᱤ ᱫᱤᱭᱚ, ᱯᱷᱟᱸᱥᱤ ᱫᱤᱭᱚ᱾